ᱟᱫᱚ ᱠᱩᱠᱞᱤ ᱫᱚ ᱱᱚᱝᱠᱟ ᱜᱮ ᱠᱟᱹᱴᱤᱡ ᱞᱮᱛᱟᱲ ᱤᱫᱤ ᱦᱩᱭᱩᱜᱼᱟ᱾ ᱟᱫᱚ ᱱᱚᱜᱼᱚᱭ ᱡᱮ ᱞᱟᱹᱭ ᱠᱮᱫ ᱛᱟᱵᱚᱱᱟ, ᱚᱱᱟ ᱤᱱᱰᱟᱥᱴᱨᱤ ᱦᱩᱭ ᱠᱷᱟᱹᱛᱤᱨ ᱩᱱᱠᱩᱣᱟᱜ ᱫᱚ ᱡᱟᱦᱮᱨ ᱦᱟᱹᱥᱩᱲ ᱟᱠᱟᱱᱟ᱾ ᱟᱫᱚ ᱱᱚᱣᱟ ᱨᱮᱱᱟᱜ ᱯᱨᱚᱢᱟᱱ ᱫᱚ ᱟᱨᱦᱚᱸ ᱢᱮᱱᱟᱜᱼᱟ᱾ ᱪᱮᱫᱟᱜ ᱥᱮ ᱡᱟᱦᱟᱸᱭ ᱠᱚ ᱥᱟᱨᱱᱟ ᱥᱟᱨᱱᱟᱜ ᱠᱟᱱ ᱛᱟᱵᱚᱱᱟ, ᱵᱤᱥᱮᱥ ᱠᱟᱭᱛᱮ ᱩᱲᱤᱥᱥᱟ ᱨᱮᱱ ᱦᱚᱲ, ᱩᱱᱠᱩ ᱫᱚ ᱢᱟᱱᱮ ᱱᱚᱣᱟ ᱠᱚᱨᱮ ᱯᱮ ᱟᱸᱡᱚᱢ ᱛᱤᱭᱳᱜ ᱠᱟᱫᱟ ᱥᱮ ᱵᱟᱯᱮ ᱟᱸᱡᱚᱢ ᱛᱤᱭᱳᱜ ᱠᱟᱫᱟ, ᱩᱱᱠᱩ ᱫᱚ ᱵᱷᱟᱸᱰᱟᱱ ᱛᱟᱭᱚᱢ ᱱᱟᱹᱭ ᱛᱮᱠᱚ ᱪᱟᱞᱟᱜᱼᱟ᱾ ᱡᱟᱦᱟᱸ ᱱᱚᱣᱟ ᱠᱚᱨᱮ ᱫᱚ ᱟᱵᱚ ᱫᱚ ᱦᱟᱦᱟᱲᱟ ᱜᱮᱵᱚᱱ ᱵᱩᱡᱷᱟᱹᱣᱟ ᱱᱚᱣᱟ ᱠᱟᱛᱷᱟ ᱫᱚ᱾ ᱩᱱᱠᱩ ᱫᱚ ᱯᱳᱭᱞᱳ ᱠᱚ ᱵᱷᱟᱸᱰᱟᱱᱚᱜᱼᱟ, ᱟᱫᱚ ᱩᱱ ᱥᱚᱢᱚᱭ ᱡᱟᱦᱟᱸ ᱠᱚ ᱦᱚᱭᱚᱜᱼᱟ, ᱠᱟᱹᱴᱤᱡ ᱪᱩᱴᱭᱩᱞ ᱠᱚ ᱫᱚᱦᱚ ᱠᱟᱜᱼᱟ, ᱚᱱᱟ ᱫᱚ ᱵᱷᱟᱸᱰᱟᱱ ᱛᱟᱭᱚᱢ ᱱᱟᱹᱭ ᱛᱮ ᱪᱟᱞᱟᱣ ᱠᱟᱛᱮ ᱚᱸᱰᱮ ᱠᱚ ᱦᱚᱭᱚ ᱠᱟᱛᱮ ᱚᱱᱟ ᱜᱮ ᱛᱟᱠᱚ ᱩᱱᱠᱩᱣᱟᱜ ᱫᱚ ᱢᱩᱪᱟᱹᱫ ᱠᱟᱹᱢᱤ᱾ ᱟᱫᱚ ᱟᱵᱚ ᱢᱟᱛᱚ ᱩᱢ ᱯᱷᱟᱨᱪᱟ ᱠᱟᱛᱮ ᱛᱟᱨᱯᱚᱨᱮ ᱵᱚᱱ ᱵᱷᱟᱸᱰᱟᱱᱚᱜ ᱛᱮ ᱵᱟᱠᱷᱮᱲᱟᱵᱚᱱ ᱡᱮ ᱩᱱᱫᱤᱱ ᱫᱚ ᱜᱚᱸᱥᱟᱭ ᱟᱦᱟᱨᱮ ᱨᱮ ᱵᱟᱦᱨᱮ ᱨᱮᱢ ᱛᱟᱦᱮᱸ ᱠᱟᱱᱟ, ᱛᱮᱦᱮᱧ ᱫᱚ ᱵᱚᱸᱜᱟ ᱥᱟᱝ ᱵᱩᱨᱩ ᱥᱟᱝ ᱢᱮᱞᱮ ᱠᱚᱜ ᱢᱮ, ᱜᱚᱴᱮ ᱠᱚᱜ ᱢᱮ ᱜᱚᱸᱥᱟᱭ᱾ ᱟᱫᱚ ᱪᱮᱫ ᱪᱚᱠᱚ ᱵᱟᱠᱷᱮᱲᱟ ᱚᱱᱟ ᱫᱚ ᱦᱟᱸᱜ ᱵᱟᱵᱚᱱ ᱵᱟᱲᱟᱭᱟ᱾ ᱟᱫᱚ ᱦᱚᱸᱜᱼᱚ ᱱᱚᱝᱠᱟᱱ, ᱩᱱᱠᱩ ᱫᱚ ᱡᱷᱚᱛᱚ ᱠᱚ ᱟᱫ ᱪᱟᱵᱟ ᱟᱠᱟᱫᱟ᱾ ᱟᱨ ᱫᱚᱥᱟᱨ ᱫᱚ ᱦᱩᱭᱩᱜ ᱠᱟᱱᱟ, ᱩᱲᱤᱥᱥᱟ ᱨᱮᱫᱚ ᱮᱠᱷᱚᱱᱳ ᱥᱟᱱᱛᱟᱲ ᱠᱚ ᱯᱚᱭᱛᱟᱜ ᱠᱟᱱ ᱜᱮᱭᱟ᱾ ᱯᱚᱭᱛᱟ ᱥᱟᱱᱛᱟᱲ ᱢᱮᱱᱟᱜ ᱠᱚᱣᱟ ᱚᱱᱛᱮ ᱫᱚ᱾ ᱟᱫᱚ ᱚᱱᱟ ᱠᱷᱟᱹᱛᱤᱨ ᱢᱟᱱᱮ ᱩᱱᱠᱩ ᱡᱮᱠᱚ ᱥᱟᱨᱱᱟ ᱥᱟᱨᱱᱟ ᱠᱟᱨᱮᱱᱴ ᱪᱟᱞᱟᱣᱱᱟ ᱭᱟ᱾ ᱥᱟᱨᱱᱟ ᱛᱮ ᱟᱯᱮ ᱯᱮ ᱥᱟᱨᱱᱟ ᱯᱮ ᱞᱟᱹᱭᱫᱟ, ᱦᱮᱸ, ᱟᱫᱚ ᱱᱚᱜᱼᱚ ᱱᱚᱣᱟ ᱨᱮᱱᱟᱜ ᱫᱚ ᱡᱟᱭᱦᱳᱠ ᱢᱤᱫᱴᱟᱝ ᱢᱟᱱᱮ ᱯᱩᱨᱟᱱ ᱠᱟᱛᱷᱟ ᱫᱚ ᱢᱮᱱᱟᱜ ᱜᱮᱭᱟ ᱛᱚ᱾ ᱟᱫᱚ ᱡᱷᱟᱲᱠᱷᱚᱸᱰ ᱨᱮᱱ ᱢᱤᱫ ᱨᱚᱠᱚᱢ ᱠᱚ ᱞᱟᱹᱭᱫᱟ ᱟᱨ ᱩᱲᱤᱥᱥᱟ ᱨᱮᱱ ᱢᱤᱫ ᱨᱚᱠᱚᱢ ᱠᱚ ᱞᱟᱹᱭᱫᱟ᱾ ᱩᱲᱤᱥᱥᱟ ᱨᱮᱱ ᱫᱚᱠᱚ ᱞᱟᱹᱞᱟᱹᱭ ᱠᱟᱱᱟ, ᱵᱟᱝᱢᱟ ᱯᱤᱞᱪᱩ ᱦᱟᱲᱟᱢ ᱯᱤᱞᱪᱩ ᱵᱩᱲᱦᱤ ᱜᱮ ᱥᱟᱨ ᱠᱤᱱ ᱴᱮᱞᱟᱣ ᱞᱮᱫᱟ, ᱟᱫᱚ ᱚᱱᱟ ᱥᱟᱨᱡᱚᱢ ᱫᱟᱨᱮ ᱵᱩᱴᱟᱹ ᱨᱮ ᱧᱩᱨᱩᱭᱮᱱᱟ, ᱚᱸᱰᱮ ᱠᱷᱚᱱ ᱥᱟᱨᱱᱟ ᱦᱩᱭᱮᱱᱟ᱾ ᱡᱷᱟᱲᱠᱷᱚᱸᱰ ᱨᱮᱱ ᱠᱚ ᱞᱟᱹᱭᱫᱟ ᱡᱮ ᱪᱮᱫ ᱟᱱᱟᱴ ᱨᱮᱠᱚ ᱯᱟᱲᱟᱣᱮᱱ ᱛᱮ ᱥᱟᱨ ᱠᱚ ᱴᱮᱨᱟᱝ ᱠᱮᱫᱟ, ᱟᱫᱚ ᱠᱚᱲᱟ ᱦᱚᱯᱚᱱ ᱫᱚ ᱵᱟᱠᱚ ᱯᱟᱸᱡᱟ ᱧᱟᱢ ᱞᱮᱫᱟ, ᱠᱩᱲᱤ ᱦᱚᱯᱚᱱ ᱠᱚ ᱯᱟᱸᱡᱟ ᱧᱟᱢ ᱠᱮᱫ ᱛᱮ ᱟᱫᱚ ᱠᱚ ᱥᱟᱨᱱᱟ ᱥᱟᱨᱱᱟᱭᱮᱱᱟ᱾ ᱟᱫᱚ ᱱᱚᱜᱼᱚᱭ ᱡᱮ ᱥᱟᱨᱱᱟ ᱥᱟᱨᱱᱟ ᱠᱚ ᱞᱟᱹᱭᱫᱟ, ᱟᱫᱚ ᱱᱚᱣᱟ ᱨᱮᱱᱟᱜ ᱢᱤᱫᱴᱟᱝ ᱯᱳᱨᱟᱱᱤᱠ ᱵᱮᱠᱠᱷᱟ ᱵᱟᱝ ᱛᱟᱦᱮᱱᱟ, ᱱᱚᱣᱟ ᱫᱚ ᱴᱷᱤᱠ ᱫᱚ ᱵᱟᱝ ᱠᱟᱱᱟ ᱛᱚ᱾ ᱟᱫᱚ ᱱᱚᱰᱮ ᱱᱚᱜᱼᱚ ᱱᱚᱣᱟ ᱨᱮᱱᱟᱜ ᱦᱚᱸ ᱵᱩᱴᱟᱹ ᱥᱟᱺᱦᱤᱡ ᱞᱟᱹᱭᱤᱧ ᱢᱮᱛᱟᱭ ᱠᱟᱹᱱᱟᱹᱧ ᱥᱩᱵᱳᱫᱷ ᱵᱟᱹᱵᱩ, ᱟᱨ ᱚᱱᱟ ᱥᱟᱶᱛᱮ ᱟᱨ ᱠᱟᱹᱴᱤᱡ ᱤᱧ ᱡᱩᱴᱤᱡ ᱟᱭ ᱠᱟᱱᱟ ᱱᱚᱣᱟ ᱢᱤᱫ ᱫᱷᱟᱣ ᱛᱮᱜᱮ, ᱪᱮᱫᱟᱜ ᱥᱮ ᱟᱹᱭᱩᱵ ᱤᱫᱤᱜ ᱠᱟᱱᱟ, ᱨᱟᱵᱟᱝ ᱦᱚᱸ ᱵᱮᱥᱤ ᱤᱫᱤᱜᱼᱟ᱾ ᱜᱩᱨᱩ ᱜᱚᱢᱠᱮ ᱞᱟᱹᱭ ᱠᱟᱫᱟᱭ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾" ᱟᱫᱚ ᱡᱩᱫᱤ ᱥᱟᱨᱱᱟ ᱵᱚᱱ ᱵᱟᱛᱟᱣᱟ, ᱟᱫᱚ ᱩᱱᱠᱩ ᱥᱟᱱᱛᱟᱲ ᱵᱟᱫ ᱛᱮ ᱮᱴᱟᱜ ᱠᱚ ᱢᱟᱛᱚ ᱩᱱᱠᱩ ᱫᱚ ᱚᱞ, ᱨᱚᱲ, ᱫᱷᱚᱨᱚᱢ ᱪᱮᱫ ᱦᱚᱸ ᱵᱟᱠᱚ ᱵᱟᱛᱟᱣᱟ᱾ ᱛᱟᱦᱞᱮ ᱱᱚᱜᱼᱚ ᱱᱟ ᱠᱚ ᱡᱮ ᱟᱫᱚᱜ ᱠᱟᱱ ᱛᱟᱵᱚᱱᱟ, ᱱᱚᱜᱼᱚ ᱱᱟ ᱠᱤᱱ ᱵᱟᱨᱭᱟ ᱠᱟᱛᱷᱟ, ᱥᱟᱨᱱᱟ ᱠᱟᱛᱷᱟ ᱚᱠᱟ ᱠᱷᱚᱱ ᱦᱮᱡ ᱟᱠᱟᱱᱟ ᱥᱮ ᱚᱠᱟ ᱞᱮᱠᱟ ᱠᱚ ᱞᱟᱹᱭᱫᱟ, ᱟᱨ ᱚᱠᱟ ᱞᱮᱠᱟᱛᱮ ᱚᱞ ᱟᱫᱚᱜ ᱛᱟᱵᱚᱱᱟ, ᱥᱟᱨᱱᱟ ᱵᱚᱱ ᱵᱟᱛᱟᱣ ᱞᱮᱠᱷᱟᱱ ᱚᱠᱟ ᱞᱮᱠᱟᱛᱮ ᱫᱷᱚᱨᱚᱢ ᱟᱫᱚᱜ ᱛᱟᱵᱚᱱᱟ, ᱚᱠᱟ ᱞᱮᱠᱟᱛᱮ ᱨᱚᱲ ᱟᱫᱚᱜ ᱛᱟᱵᱚᱱᱟ, ᱱᱚᱜᱼᱚ ᱱᱟ ᱞᱟᱹᱭ ᱞᱟᱹᱜᱤᱫ ᱥᱩᱵᱳᱫᱷ ᱵᱟᱹᱵᱩ ᱟᱨ ᱠᱟᱹᱴᱤᱡ ᱤᱧ ᱱᱮᱦᱚᱨᱟᱭ ᱠᱟᱱᱟ᱾ ᱦᱮᱸ, ᱨᱟᱵᱟᱝ ᱫᱤᱱ ᱨᱚᱲ ᱛᱮᱱᱟᱜ ᱟᱢᱫᱟ ᱢᱮᱱᱟᱜ ᱨᱮᱦᱚᱸ ᱩᱨᱜᱩ ᱯᱩᱨᱜᱩ ᱛᱮᱜᱮ ᱪᱟᱵᱟ ᱦᱩᱭᱩᱜ ᱛᱟᱵᱚᱱᱟ᱾ ᱟᱹᱰᱤ ᱥᱟᱹᱨᱤ ᱠᱟᱛᱷᱟ, ᱱᱩᱠᱩ ᱥᱟᱨᱱᱟ ᱦᱚᱲ ᱠᱚ ᱞᱟᱹᱞᱟᱹᱭ ᱠᱟᱱᱟ ᱵᱟᱝᱢᱟ ᱜᱩᱨᱩ ᱜᱚᱢᱠᱮ ᱦᱤᱛᱟᱹᱞ ᱯᱩᱛᱷᱤ ᱚᱞ ᱦᱚᱴᱚ ᱠᱟᱫᱟ, ᱚᱱᱟ ᱜᱮ ᱠᱟᱱᱟ ᱫᱷᱚᱨᱚᱢ ᱯᱩᱛᱷᱤ᱾ ᱢᱮᱱᱠᱷᱟᱱ ᱱᱚᱣᱟᱧ ᱞᱟᱹᱭ ᱟᱯᱮ ᱠᱟᱱ ᱛᱟᱵᱚᱱᱟ, ᱡᱟᱦᱟᱸ ᱦᱤᱛᱟᱹᱞ ᱯᱩᱛᱷᱤ ᱯᱮ ᱯᱟᱲᱦᱟᱣ ᱠᱟᱫᱟ, ᱚᱱᱟ ᱧᱮᱞ ᱯᱮ, ᱟᱨ ᱡᱟᱦᱟᱸ ᱵᱟᱯᱮ ᱯᱟᱲᱦᱟᱣ ᱠᱟᱫᱟ ᱟᱨᱦᱚᱸ ᱯᱟᱲᱦᱟᱣ ᱯᱮ᱾ ᱚᱱᱟ ᱫᱚ 68 ᱯᱨᱤᱥᱴᱷᱟ ᱨᱮᱱᱟᱜ ᱢᱤᱫᱴᱟᱝ ᱯᱩᱛᱷᱤ ᱠᱟᱱᱟ, ᱡᱟᱦᱟᱸ ᱫᱚ ᱥᱞᱳᱠ ᱞᱮᱠᱟᱭ ᱚᱞ ᱟᱠᱟᱫᱟ᱾ ᱚᱱᱟ ᱫᱚ ᱢᱤᱫᱴᱟᱝ ᱫᱷᱚᱨᱚᱢ ᱯᱩᱛᱷᱤ ᱫᱚ ᱵᱟᱝ ᱦᱩᱭ ᱫᱟᱲᱮᱭᱟᱜᱼᱟ᱾ ᱫᱷᱚᱨᱚᱢ ᱯᱩᱛᱷᱤ ᱫᱚ ᱢᱤᱫᱴᱟᱝ ᱥᱨᱤᱥᱴᱤ ᱛᱚᱛᱛᱚ ᱛᱟᱦᱮᱱᱟ, ᱟᱹᱨᱤᱪᱟᱹᱞᱤ ᱨᱮᱱᱟᱜ ᱠᱟᱛᱷᱟ ᱛᱟᱦᱮᱱᱟ, ᱵᱤᱱᱛᱤ ᱵᱟᱠᱷᱮᱬ ᱞᱮᱠᱟ ᱛᱟᱦᱮᱱᱟ᱾ ᱚᱱᱟᱛᱮ ᱚᱱᱟ ᱫᱚ ᱫᱷᱚᱨᱚᱢ ᱯᱩᱛᱷᱤ ᱫᱚ ᱵᱟᱝ ᱠᱟᱱᱟ᱾ ᱟᱨ ᱚᱱᱟᱜᱮ ᱡᱩᱫᱤ ᱫᱷᱚᱨᱚᱢ ᱯᱩᱛᱷᱤ ᱵᱚᱱ ᱢᱟᱱᱟᱣ ᱠᱮᱭᱟ, ᱛᱟᱦᱚᱞᱮ ᱥᱟᱱᱛᱟᱲ ᱢᱟᱱᱟᱣ ᱦᱩᱭᱩᱜ ᱛᱟᱵᱚᱱᱟ, ᱟᱵᱚᱣᱟᱜ ᱫᱷᱚᱨᱢᱚ ᱫᱚ ᱟᱹᱰᱤ ᱵᱟᱞᱮ ᱜᱮᱭᱟ᱾ ᱢᱮᱱᱠᱷᱟᱱ ᱜᱚᱵᱮᱥᱚᱠ ᱠᱚ ᱞᱟᱹᱭ ᱠᱟᱱᱟ ᱡᱷᱚᱛᱚ ᱠᱷᱚᱱ ᱢᱟᱨᱮ ᱫᱷᱚᱨᱚᱢ ᱛᱟᱵᱚᱱ᱾ ᱠᱟᱡᱮ ᱱᱚᱜᱼᱚ ᱱᱚᱣᱟ ᱡᱩᱠᱛᱤ ᱦᱚᱸ ᱟᱹᱰᱤ ᱵᱷᱩᱞ ᱠᱟᱱ ᱛᱟᱠᱚᱣᱟ, ᱵᱷᱨᱟᱱᱛᱚ ᱡᱩᱠᱛᱤ ᱠᱟᱱ ᱛᱟᱠᱚᱣᱟ᱾ ᱟᱨ ᱜᱩᱨᱩ ᱜᱚᱢᱠᱮ ᱠᱚ ᱥᱟᱢᱟᱝ ᱮ ᱠᱟᱱᱟ ᱱᱤᱛᱚᱜ, ᱢᱮᱱᱠᱷᱟᱱ ᱩᱲᱤᱥᱥᱟ ᱡᱷᱟᱲᱠᱷᱚᱸᱰ ᱨᱮᱱ ᱦᱚᱲ ᱯᱚᱪᱷᱤᱢ ᱵᱟᱝᱞᱟ ᱨᱮ ᱜᱩᱨᱩ ᱜᱚᱢᱠᱮ ᱛᱤᱱᱟᱹᱜ ᱵᱚᱱ ᱢᱟᱹᱱ ᱠᱟᱣᱫᱮᱭᱟ, ᱚᱱᱠᱟ ᱫᱚ ᱵᱟᱠᱚ ᱢᱟᱹᱱ ᱠᱟᱣᱫᱮᱭᱟ᱾ ᱟᱭᱟᱜ ᱡᱟᱱᱟᱢ ᱵᱷᱤᱴᱟᱹ ᱩᱲᱤᱥᱥᱟ ᱨᱮᱜᱮ ᱟᱭᱟᱜ ᱪᱤᱠᱤ ᱚᱞ ᱪᱤᱠᱤ ᱵᱟᱝ ᱠᱚ ᱥᱤᱠᱨᱤᱛᱤ ᱦᱚᱪᱚ ᱠᱟᱫᱟ ᱱᱤᱛ ᱦᱟᱹᱵᱤᱡ ᱦᱚᱸ᱾ ᱱᱤᱛ ᱦᱚᱸ ᱚᱸᱰᱮ 1 ᱠᱷᱚᱱ ᱵᱟᱝ ᱠᱚ ᱯᱟᱲᱦᱟᱣ ᱦᱚᱪᱚ ᱫᱟᱲᱮ ᱠᱟᱣᱫ ᱠᱚᱣᱟ᱾ ᱠᱟᱨᱚᱱ ᱚᱸᱰᱮ ᱥᱟᱱᱛᱟᱲ ᱡᱟᱹᱯᱤᱫ ᱨᱮᱜᱮ ᱢᱮᱱᱟᱜ ᱠᱚᱣᱟ᱾ ᱱᱤᱛᱚᱜ ᱫᱷᱚᱨᱚᱢ ᱞᱟᱹᱭᱛᱮ ᱟᱫᱚ ᱠᱚ ᱫᱟᱹᱲ ᱵᱮᱨᱮᱫ ᱟᱠᱟᱱᱟ, ᱚᱛᱷᱚᱪᱚ ᱢᱟᱛᱨᱚ 10% ᱥᱟᱱᱛᱟᱲ ᱠᱟᱱᱟ ᱠᱚ᱾ ᱟᱵᱚ 30-35 ᱞᱟᱠᱷ ᱥᱟᱱᱛᱟᱲ ᱢᱮᱱᱟᱜ ᱵᱚᱱᱟ, ᱚᱸᱰᱮ ᱢᱟᱛᱨᱚ 8.5 ᱞᱟᱠᱷ ᱥᱟᱱᱛᱟᱲ ᱠᱚ ᱫᱚᱞ ᱮᱫᱟ ᱡᱮ ᱵᱟᱝᱢᱟ ᱥᱟᱨᱱᱟ᱾ ᱟᱫᱚ ᱟᱯᱮ ᱫᱚ ᱪᱟᱞᱟᱣ ᱡᱚᱝ ᱯᱮᱥᱮ ᱥᱟᱨᱱᱟ᱾ ᱟᱹᱰᱤ ᱦᱚᱲ ᱫᱚ ᱠᱷᱨᱤᱥᱴᱟᱱ ᱠᱟᱛᱮ ᱠᱚ ᱪᱟᱞᱟᱣ ᱮᱱᱟ, ᱱᱳ ᱢᱮᱴᱟᱨ᱾ ᱠᱤᱱᱛᱩ ᱡᱟᱦᱟᱸᱭ ᱠᱚ ᱥᱟᱹᱨᱤ ᱫᱷᱚᱨᱚᱢ ᱠᱚ ᱠᱚᱨᱟᱣ ᱮᱫᱟ, ᱟᱞᱮ ᱫᱚ ᱪᱮᱫᱟᱜ ᱯᱮ ᱨᱟᱹᱜᱤᱭᱟᱞᱮ ᱠᱟᱱᱟ? ᱟᱞᱮ ᱫᱚ ᱟᱯᱮ ᱫᱚ ᱵᱟᱞᱮ ᱨᱟᱹᱜᱤᱭᱟᱯᱮ ᱠᱟᱱᱟ᱾ ᱟᱯᱮ ᱵᱷᱩᱞ ᱦᱚᱨ ᱛᱮᱯᱮ ᱛᱟᱲᱟᱢ ᱡᱚᱝ ᱠᱟᱱᱟ, ᱟᱯᱮ ᱡᱟᱦᱮᱨ ᱥᱮᱫ ᱨᱩᱣᱟᱹᱲ ᱨᱮᱱᱟᱜ ᱞᱮ ᱪᱮᱥᱴᱟᱭᱮᱫᱟ᱾ ᱟᱯᱮ ᱡᱟᱦᱟᱸ ᱢᱟᱨᱟᱝ ᱵᱩᱨᱩ ᱡᱟᱦᱮᱨ ᱮᱨᱟ ᱯᱮ ᱞᱟᱹᱭᱫᱟ, ᱩᱱᱠᱩ ᱫᱚ ᱵᱟᱠᱚ ᱵᱚᱸᱜᱟ ᱟᱠᱚ ᱠᱟᱱᱟ ᱛᱚ᱾ ᱡᱟᱦᱟᱸᱭ ᱜᱩᱨᱩ ᱜᱚᱢᱠᱮ ᱞᱟᱹᱭ ᱞᱮᱫᱟᱭ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ, ᱟᱢ ᱦᱚᱸᱢ ᱟᱫᱚᱜ᱾ ᱟᱫᱚ ᱵᱚᱭᱦᱟ ᱢᱟ ᱧᱮᱞ ᱛᱟᱵᱚᱱ ᱯᱮ, ᱵᱚᱭᱦᱟ ᱵᱩᱦᱤᱱ ᱟᱹᱰᱤ ᱢᱚᱱᱮ ᱩᱨᱤᱡ ᱠᱟᱛᱮ ᱧᱮᱞ ᱯᱮ᱾ ᱳᱨᱟᱸᱣ, ᱢᱩᱸᱰᱟᱹ, ᱞᱟᱲᱠᱟ, ᱠᱷᱟᱲᱭᱟ, ᱦᱳ, ᱵᱤᱨ ᱦᱚᱲ, ᱱᱩᱠᱩ ᱥᱟᱨᱱᱟ ᱠᱚ ᱢᱟᱱᱟᱣ ᱮᱫᱟ᱾ ᱟᱨ ᱥᱟᱶᱛᱮ ᱩᱲᱤᱥᱥᱟ ᱟᱨ ᱡᱷᱟᱲᱠᱷᱚᱸᱰ ᱨᱮᱱ ᱢᱤᱫ ᱦᱟᱹᱴᱤᱧ ᱥᱟᱱᱛᱟᱲ ᱥᱟᱨᱱᱟ ᱠᱚ ᱢᱟᱱᱟᱣ ᱮᱫᱟ᱾ ᱟᱫᱚ ᱩᱱᱠᱩ ᱡᱩᱫᱤ 8-10ᱴᱤ ᱡᱟᱹᱛ, ᱟᱹᱫᱤᱵᱟᱹᱥᱤ ᱡᱟᱹᱛ ᱡᱩᱫᱤ ᱥᱟᱨᱱᱟ ᱠᱚ ᱵᱟᱛᱟᱣ ᱠᱮᱫᱟ, ᱛᱟᱦᱞᱮ ᱯᱳᱭᱞᱳ ᱨᱮᱜᱮ ᱟᱵᱚ ᱟᱫᱚᱜ ᱠᱟᱱ ᱛᱟᱵᱚᱱᱟ ᱟᱵᱚᱣᱟᱜ ᱚᱞ ᱪᱤᱠᱤ᱾ ᱠᱟᱨᱚᱱ ᱥᱟᱱᱛᱟᱲ ᱵᱟᱫ ᱛᱮ ᱳᱨᱟᱸᱣ, ᱢᱩᱰᱟᱹ, ᱞᱟᱨᱠᱟ, ᱠᱷᱟᱲᱭᱟ, ᱦᱳ, ᱵᱤᱨ ᱦᱚᱲ, ᱱᱩᱠᱩ ᱫᱚ ᱚᱞ ᱪᱤᱠᱤ ᱵᱟᱠᱚ ᱵᱟᱛᱟᱣᱟ᱾ ᱛᱟᱦᱞᱮ ᱜᱩᱨᱩ ᱜᱚᱢᱠᱮ ᱡᱟᱦᱟᱸᱭ ᱞᱟᱹᱭ ᱞᱮᱫᱟ, ᱚᱞᱮᱢ ᱟᱫ ᱨᱮ, ᱢᱟᱱᱮ ᱚᱞ ᱫᱚ ᱟᱫ ᱮᱱᱟ, ᱚᱞ ᱪᱤᱠᱤ ᱟᱫ ᱮᱱᱟ᱾ ᱠᱟᱨᱚᱱ ᱥᱟᱱᱛᱟᱲ ᱵᱮᱜᱚᱨ ᱮᱴᱟᱜ ᱳᱨᱟᱸᱣ, ᱢᱩᱰᱟᱹ ᱫᱚ ᱚᱞ ᱪᱤᱠᱤ ᱵᱟᱠᱚ ᱦᱟᱛᱟᱣ ᱟᱠᱟᱫᱟ᱾ ᱴᱷᱤᱠ ᱚᱱᱠᱟ ᱜᱮ ᱥᱟᱱᱛᱟᱲ ᱛᱮᱫᱚ ᱵᱚᱱ ᱨᱚᱲ ᱮᱫᱟ ᱠᱷᱟᱹᱞᱤ ᱥᱟᱱᱛᱟᱲ, ᱚᱱᱟ ᱥᱟᱨᱱᱟᱯᱚᱱᱛᱷᱤ ᱥᱟᱱᱛᱟᱲ, ᱥᱟᱱᱛᱟᱲ ᱛᱮᱠᱚ ᱨᱚᱲᱟ, ᱢᱮᱱᱠᱷᱟᱱ ᱳᱨᱟᱸᱣ, ᱢᱩᱰᱟᱹ, ᱞᱟᱨᱠᱟ, ᱠᱷᱟᱲᱭᱟ, ᱵᱤᱨ ᱦᱚᱲ, ᱦᱳ, ᱱᱩᱠᱩ ᱢᱟ ᱥᱟᱱᱛᱟᱲ ᱫᱚ ᱵᱟᱠᱚ ᱨᱚᱲᱟ, ᱱᱩᱠᱩ ᱫᱚ ᱟᱯᱟᱱ ᱟᱹᱯᱤᱱᱟᱜ ᱯᱟᱹᱨᱥᱤ ᱛᱮᱠᱚ ᱨᱚᱲ ᱮᱫᱟ᱾ ᱛᱟᱦᱞᱮ ᱯᱟᱹᱨᱥᱤ ᱦᱚᱸ ᱟᱫ ᱮᱱᱟ, ᱢᱟᱱᱮ ᱨᱚᱲ ᱟᱫ ᱩᱛᱟᱹᱨ ᱮᱱᱟ᱾ ᱛᱟᱦᱞᱮ ᱜᱩᱨᱩ ᱜᱚᱢᱠᱮᱭᱟᱜ ᱞᱟᱹᱭ ᱠᱟᱛᱷᱟ, ᱚᱞᱮᱢ ᱟᱫ ᱨᱮ, ᱨᱚᱲᱮᱢ ᱟᱫ ᱨᱮ, ᱚᱞ ᱟᱨ ᱨᱚᱲ ᱵᱟᱱᱟᱨ ᱟᱫ ᱮᱱᱟ᱾ ᱮᱵᱟᱨ ᱫᱷᱚᱨᱚᱢ, ᱱᱚᱜᱼᱚᱭ ᱡᱮ ᱪᱷᱚ ᱥᱟᱛᱴᱤ ᱥᱮ 10ᱴᱤ ᱟᱹᱫᱤᱵᱟᱹᱥᱤ ᱜᱟᱛᱟᱠ ᱨᱮᱱ ᱢᱟᱹᱱᱢᱤ ᱥᱟᱨᱱᱟ ᱥᱟᱨᱱᱟᱜ ᱠᱟᱱᱟ ᱠᱚ, ᱛᱚ ᱥᱟᱱᱛᱟᱲ ᱵᱮᱜᱚᱨ ᱚᱠᱚᱭ ᱦᱚᱸ ᱢᱟᱨᱟᱝ ᱵᱩᱨᱩ ᱡᱟᱦᱮᱨ ᱮᱨᱟ ᱫᱚ ᱵᱟᱠᱚ ᱵᱟᱛᱟᱣ ᱠᱤᱱᱟ᱾ ᱛᱟᱦᱞᱮ ᱢᱟᱨᱟᱝ ᱵᱩᱨᱩ ᱡᱟᱦᱮᱨ ᱮᱨᱟ ᱫᱚ ᱱᱩᱠᱩ ᱳᱨᱟᱸᱣ, ᱢᱩᱰᱟᱹ, ᱞᱟᱨᱠᱟ ᱠᱚᱫᱚ ᱵᱟᱠᱚ ᱵᱟᱛᱟᱣ ᱠᱤᱱᱟ᱾ ᱛᱟᱦᱞᱮ ᱟᱢᱟᱜ ᱫᱷᱚᱨᱚᱢ ᱦᱚᱸ ᱥᱟᱱᱛᱟᱲᱮᱢ ᱟᱫ ᱠᱮᱫᱟ ᱥᱮ ᱵᱟᱝ? ᱛᱟᱦᱞᱮ ᱟᱢ ᱦᱚᱸ ᱟᱫ ᱮᱱᱟ᱾ ᱚᱱᱟᱛᱮ ᱱᱚᱰᱮ ᱧᱮᱞᱚᱜ ᱠᱟᱱᱟ, ᱩᱲᱤᱥᱥᱟ ᱡᱷᱟᱲᱠᱷᱚᱸᱰ ᱨᱮᱱ ᱥᱟᱱᱛᱟᱲ ᱥᱮ ᱱᱚᱰᱮᱱ ᱠᱚᱦᱚᱸ ᱡᱟᱦᱟᱸᱭ ᱢᱤᱫ ᱵᱟᱨ ᱥᱟᱨᱱᱟ ᱫᱷᱚᱨᱚᱢ ᱠᱚ ᱞᱟᱹᱭᱫᱟ, ᱩᱱᱠᱩ ᱫᱚᱠᱚ ᱟᱫ ᱩᱛᱟᱹᱨᱚᱜ ᱠᱟᱱᱟ᱾ ᱠᱟᱨᱚᱱ ᱩᱱᱠᱩᱣᱟᱜ ᱫᱚ ᱚᱞ, ᱨᱚᱲ ᱟᱨ ᱫᱷᱚᱨᱚᱢ ᱡᱷᱚᱛᱚ ᱜᱮ ᱟᱫᱚᱜ ᱠᱟᱱᱟ᱾ ᱚᱱᱟᱛᱮ ᱤᱧ ᱱᱚᱰᱮ ᱠᱩᱠᱞᱤᱧ ᱫᱚᱦᱚᱭᱮᱫᱟ, ᱟᱹᱰᱤ ᱦᱚᱲ ᱠᱚ ᱞᱟᱹᱭᱫᱟ ᱟᱹᱫᱤᱵᱟᱹᱥᱤ ᱵᱚᱱ ᱢᱤᱫ ᱞᱮᱱᱠᱷᱟᱱ ᱮᱠᱟᱞ ᱫᱷᱚᱨᱚᱢ ᱨᱮᱱᱟᱜ ᱠᱳᱰ ᱵᱚᱱ ᱧᱟᱢ ᱜᱚᱫᱟ᱾ ᱱᱚᱣᱟ ᱫᱚ ᱵᱚᱠᱟ ᱴᱚᱭᱦᱟᱜ ᱞᱮᱠᱟ ᱠᱚ ᱨᱚᱲ ᱠᱟᱱᱟ᱾ ᱠᱟᱨᱚᱱ ᱟᱹᱫᱤᱵᱟᱹᱥᱤ ᱫᱷᱚᱨᱚᱢ ᱵᱚᱞᱮ ᱠᱳᱱᱳ ᱵᱚᱥᱛᱩ ᱵᱟᱝ ᱦᱩᱭ ᱫᱟᱲᱮᱭᱟᱜᱼᱟ᱾ Tribal religion is a collective noun. ᱟᱢ ᱡᱩᱫᱤ ᱢᱤᱫ ᱜᱚᱲᱟ ᱰᱟᱝᱨᱤ ᱢᱮᱱᱟᱜ ᱠᱚ ᱛᱟᱢᱟ, ᱪᱮᱫ ᱮᱢ ᱞᱟᱹᱭᱟ? ᱤᱧ 100ᱴᱤ ᱰᱟᱝᱨᱤ ᱢᱮᱱᱟᱜ ᱠᱚ ᱛᱤᱧᱟ᱾ 100ᱴᱤ ᱰᱟᱝᱨᱤ ᱢᱚᱫᱽᱫᱷᱮ ᱨᱮ ᱛᱤᱱᱟᱹᱜ ᱜᱟᱱ ᱫᱚ ᱥᱟᱬ, ᱛᱤᱱᱟᱹᱜ ᱜᱟᱱ ᱫᱚ ᱩᱲᱤᱡ, ᱛᱤᱱᱟᱹᱜ ᱜᱟᱱ ᱫᱚ ᱯᱮᱴᱷᱟᱲ, ᱛᱤᱱᱟᱹᱜ ᱜᱟᱱ ᱫᱚ ᱢᱤᱦᱩ, ᱞᱟᱹᱭ ᱫᱟᱲᱮᱭᱟᱜᱼᱟᱢ? ᱚᱦᱚᱢ ᱞᱟᱹᱭ ᱠᱮᱭᱟ᱾ ᱛᱟᱦᱞᱮ ᱞᱟᱹᱭ ᱦᱩᱭᱩᱜ ᱛᱟᱢᱟ, ᱱᱩᱱᱟᱹᱜ ᱡᱚᱲᱟ ᱰᱟᱝᱨᱤ ᱢᱮᱱᱟᱜ ᱠᱚ ᱛᱤᱧᱟ, ᱱᱤᱱᱟᱹᱜ ᱥᱟᱬ ᱢᱮᱱᱟᱜ ᱠᱚᱣᱟ, ᱱᱤᱱᱟᱹᱜ ᱯᱟᱹᱴᱷᱤ ᱢᱮᱱᱟᱜ ᱠᱚᱣᱟ, ᱢᱟᱱᱮ ᱟᱞᱟᱫᱟ ᱟᱞᱟᱫᱟ ᱡᱟᱹᱛ ᱠᱟᱱᱟ ᱠᱚ ᱱᱩᱠᱩ ᱫᱚ᱾ ᱴᱷᱤᱠ ᱚᱱᱠᱟ ᱜᱮ ᱥᱟᱱᱟᱢ ᱟᱹᱫᱤᱵᱟᱹᱥᱤ ᱞᱟᱹᱭ ᱞᱮᱠᱷᱟᱱ, ᱴᱨᱟᱭᱵᱟᱞ ᱨᱤᱞᱤᱡᱤᱭᱟᱱ ᱞᱟᱹᱭ ᱞᱮᱠᱷᱟᱱ ᱫᱚ ᱡᱷᱚᱛᱚ ᱟᱹᱫᱤᱵᱟᱹᱥᱤ ᱠᱚ ᱵᱩᱡᱷᱟᱹᱜᱼᱟ᱾ ᱢᱮᱱᱠᱷᱟᱱ ᱡᱩᱫᱤ ᱟᱞᱟᱫᱟ ᱛᱮᱢ ᱞᱟᱹᱭᱟ ᱥᱟᱱᱛᱟᱲ, ᱢᱩᱱᱰᱟᱹ, ᱦᱳ, ᱠᱷᱟᱲᱤᱭᱟ, ᱛᱚᱵᱮᱱᱟ ᱩᱱᱠᱩᱣᱟᱜ ᱚᱥᱛᱤᱛᱛᱚ ᱟᱞᱟᱫᱟ ᱯᱨᱚᱢᱟᱱᱚᱜᱼᱟ᱾ ᱤᱧ ᱱᱚᱣᱟ 22 ᱰᱤᱥᱮᱢᱵᱚᱨ 2003 ᱥᱟᱞ ᱡᱚᱠᱷᱚᱱ ᱯᱨᱚᱫᱷᱟᱱ ᱢᱚᱱᱛᱨᱤ ᱥᱟᱶ ᱤᱧ ᱨᱚᱯᱚᱲ ᱠᱟᱱ ᱛᱟᱦᱮᱸᱫ, ᱯᱨᱚᱫᱷᱟᱱ ᱢᱚᱱᱛᱨᱤ ᱞᱟᱹᱭ ᱞᱮᱫᱟᱭ ᱡᱮ ᱟᱯᱮ ᱫᱚ ᱥᱟᱱᱛᱟᱲ ᱪᱮᱫᱟᱜ ᱯᱮ ᱠᱷᱚᱡᱽ ᱠᱟᱱᱟ? क्यों आप लोग संताली के लिए मांगता है? आप बोलिए आदिवासी लैंग्वेज के लिए। ᱛᱚ ᱩᱱ ᱥᱚᱢᱚᱭ ᱱᱚᱣᱟᱧ ᱢᱮᱛᱟᱫᱮ ᱛᱟᱦᱮᱸᱫ ᱡᱮ सर, आदिवासी लैंग्वेज बोलने से आप कौन सा लैंग्वेज का मान्यता देगा? Which language you will recognize? Because more than 1000 tribal languages are there in India. ᱚᱠᱟᱴᱟᱜ ᱮᱢ ᱵᱟᱛᱟᱣ ᱛᱟᱞᱮᱭᱟ? ᱩᱱ ᱫᱚᱭ ᱛᱷᱤᱨ ᱟᱠᱟᱱᱟ᱾ ᱞᱟᱹᱭ, ᱛᱟᱨ ᱢᱟᱱᱮ ᱟᱞᱮ ᱫᱚ ᱵᱚᱰᱮ ᱫᱟᱜ ᱛᱮᱯᱮ ᱟᱵ ᱞᱮᱭᱟ᱾ ᱟᱞᱮᱭᱟᱜ ᱫᱚ ᱥᱟᱱᱛᱟᱲᱤ ᱠᱟᱱᱟ, ᱥᱟᱱᱛᱟᱲᱤ ᱞᱟᱹᱜᱤᱫ ᱞᱮ ᱦᱮᱡ ᱟᱠᱟᱱᱟ᱾ ᱚᱱᱟᱛᱮ ᱟᱵᱚ ᱥᱟᱱᱛᱟᱲᱤ ᱫᱚ ᱠᱤᱱᱛᱩ ᱮᱭᱤᱴ ᱥᱤᱰᱩᱞ ᱞᱮᱱᱟ᱾ ᱚᱱᱠᱟᱜᱮ ᱫᱷᱚᱨᱚᱢ ᱛᱮᱦᱚᱸ ᱡᱟᱦᱟᱸ ᱥᱟᱨᱱᱟ ᱥᱟᱨᱱᱟᱜ ᱠᱟᱱᱟ ᱠᱚ, ᱨᱟᱡᱽᱱᱳᱭᱛᱤᱠ ᱠᱟᱨᱚᱱ ᱛᱮᱠᱚ ᱮᱢᱟ ᱠᱚ ᱨᱮᱦᱚᱸ, ᱟᱠᱚ ᱫᱚ ᱚᱠᱚᱭᱟᱜ ᱦᱚᱸ ᱚᱠᱚᱭ ᱵᱟᱠᱚ ᱵᱟᱛᱟᱣ ᱛᱟᱠᱚᱣᱟ᱾ ᱦᱤᱱᱫᱩ ᱫᱷᱚᱨᱢᱚ ᱞᱮᱠᱟ ᱚᱵᱚᱥᱛᱷᱟ ᱦᱩᱭᱩᱜ ᱛᱟᱠᱚᱣᱟ᱾ ᱦᱤᱱᱫᱩ ᱫᱷᱚᱨᱢᱚ ᱨᱮ ᱦᱟᱡᱟᱨᱴᱤ ᱡᱟᱹᱛ, ᱵᱨᱟᱦᱢᱚᱱ, ᱵᱳᱭᱥᱥᱚ, ᱠᱷᱚᱛᱨᱤᱭᱚ, ᱥᱩᱫᱨᱚ, ᱱᱚᱜᱼᱚ ᱱᱚᱝᱠᱟ ᱠᱟᱛᱮ ᱩᱱᱠᱩᱣᱟᱜ ᱦᱟᱹᱴᱤᱧ ᱢᱮᱱᱟᱜ ᱛᱟᱠᱚᱣᱟ᱾ ᱠᱤᱱᱛᱩ ᱟᱵᱚᱣᱟᱜ ᱫᱚ ᱩᱥᱩᱞ ᱪᱷᱟᱯᱚ ᱦᱟᱹᱴᱤᱧ ᱫᱚ ᱵᱟᱹᱱᱩᱜ ᱛᱟᱵᱚᱱᱟ᱾ ᱟᱵᱚ ᱫᱚ ᱡᱷᱚᱛᱚ ᱜᱮ ᱥᱟᱱᱛᱟᱲ ᱠᱟᱱᱟ ᱵᱚᱱ, ᱡᱷᱚᱛᱚ ᱜᱮ ᱢᱟᱹᱡᱷᱤ ᱫᱟᱲᱮᱭᱟᱜᱼᱟᱭ, ᱡᱷᱚᱛᱚ ᱜᱮᱠᱚ ᱱᱟᱭᱠᱮ ᱫᱟᱲᱮᱭᱟᱜᱼᱟ᱾ ᱱᱚᱣᱟ 12 ᱜᱚᱴᱟᱝ ᱯᱟᱹᱨᱤᱥ ᱡᱟᱦᱟᱸ ᱢᱮᱱᱟᱜ ᱛᱟᱵᱚᱱᱟ, ᱡᱷᱚᱛᱚ ᱜᱮ ᱜᱚᱰᱮᱛᱮ ᱦᱩᱭ ᱫᱟᱲᱮᱭᱟᱜᱼᱟ᱾ ᱛᱚ ᱱᱚᱜᱼᱚ ᱱᱚᱝᱠᱟᱱ ᱢᱤᱫᱴᱮᱱ ᱨᱤᱞᱟᱹᱢᱟᱞᱟ ᱥᱟᱶᱛᱟ ᱨᱟᱹᱯᱩᱫ ᱞᱟᱹᱜᱤᱫ ᱱᱩᱠᱩ ᱠᱚ ᱪᱮᱥᱴᱟ ᱟᱠᱟᱫᱟ᱾ ᱡᱟᱦᱟᱸᱭ ᱵᱷᱳᱴ ᱨᱮᱠᱚ ᱵᱮᱨᱛᱷᱚ ᱟᱠᱟᱱᱟ, ᱩᱱᱠᱩ ᱦᱚᱲ ᱜᱮ ᱠᱤᱱᱛᱩ ᱛᱮᱦᱮᱧ ᱫᱷᱚᱨᱚᱢ ᱧᱩᱛᱩᱢ ᱛᱮ ᱦᱚᱲ ᱠᱚ ᱢᱤᱫ ᱠᱚ ᱨᱮᱱᱟᱜ ᱪᱮᱥᱴᱟᱭᱮᱫᱟ ᱠᱚ, ᱟᱨ ᱢᱤᱫ ᱪᱮᱥᱴᱟ ᱧᱩᱛᱩᱢ ᱛᱮ ᱥᱟᱱᱛᱟᱲᱟᱜ ᱚᱥᱛᱤᱛᱛᱚ ᱠᱚ ᱫᱷᱚᱝᱥᱚᱭᱮᱫᱟ᱾ ᱛᱮᱦᱮᱧ ᱡᱩᱫᱤ ᱥᱟᱱᱛᱟᱲᱤ ᱮᱭᱤᱴ ᱥᱤᱰᱩᱞ ᱵᱟᱝ ᱦᱩᱭ ᱠᱚᱜᱼᱟ, ᱥᱟᱱᱛᱟᱲᱟᱜ ᱱᱚᱣᱟ ᱚᱥᱛᱤᱛᱛᱚ ᱵᱟᱝ ᱛᱟᱦᱮᱸ ᱠᱚᱜ ᱛᱟᱵᱚᱱᱟ᱾ ᱛᱚ ᱥᱟᱱᱛᱟᱲᱟᱜ ᱚᱥᱛᱤᱛᱛᱚ ᱫᱚᱦᱚ ᱞᱟᱹᱜᱤᱫ ᱛᱮ ᱡᱮᱢᱚᱱ ᱟᱵᱚ ᱯᱟᱹᱨᱥᱤ ᱵᱚᱱ ᱡᱤᱛᱠᱟᱹᱨ ᱟᱠᱟᱱᱟ, ᱚᱱᱠᱟᱜᱮ ᱥᱟᱹᱨᱤ ᱫᱷᱚᱨᱚᱢ ᱨᱮᱱᱟᱜ ᱞᱟᱹᱲᱦᱟᱹᱭ ᱨᱮᱦᱚᱸ ᱟᱵᱚ ᱡᱤᱛᱠᱟᱹᱨᱚᱜ ᱦᱩᱭᱩᱜ ᱛᱟᱵᱚᱱᱟ᱾ ᱫᱷᱚᱨᱚᱢ ᱨᱮᱱᱟᱜ ᱠᱳᱰ ᱫᱚ ᱚᱱᱟᱛᱮ ᱞᱟᱹᱠᱛᱤ᱾ ᱠᱟᱨᱚᱱ ᱫᱷᱚᱨᱚᱢ ᱨᱮᱱᱟᱜ ᱠᱳᱰ ᱫᱚ ᱱᱚᱝᱠᱟᱱ ᱜᱩᱨᱩᱛᱛᱚᱯᱩᱨᱱᱚ ᱵᱤᱥᱚᱭ ᱠᱟᱱᱟ᱾ ᱟᱯᱮ ᱧᱮᱞ ᱛᱟᱵᱚᱱ ᱯᱮᱥᱮ, ᱡᱷᱚᱛᱚ ᱦᱚᱲᱟᱜ ᱫᱚᱞᱤᱞ ᱨᱮ ᱚᱞ ᱢᱮᱱᱟᱜᱼᱟ, ᱮᱭ ᱩᱢᱩᱠ ᱦᱟᱸᱥᱫᱟ, ᱡᱟᱹᱛᱤ ᱥᱟᱶᱛᱟᱞ, ᱫᱷᱚᱨᱢᱚ ᱩᱢᱩᱠ, ᱦᱚᱸᱜᱼᱚ ᱱᱚᱣᱟ ᱠᱚ ᱚᱞ ᱛᱟᱦᱮᱱᱟ᱾ ᱟᱫᱚ ᱡᱩᱫᱤ ᱟᱢᱟᱜ ᱫᱷᱚᱨᱚᱢ ᱠᱟᱛᱷᱟ ᱛᱮᱫ ᱜᱮ ᱥᱚᱞᱚᱢ ᱞᱚᱴᱚᱢ ᱢᱮᱱᱟᱜᱼᱟ, ᱛᱟᱦᱞᱮ ᱟᱢᱟᱜ ᱡᱟᱹᱛ ᱯᱚᱨᱤᱪᱚᱭ ᱛᱟᱦᱮᱱ ᱛᱟᱢᱟ? ᱵᱟᱝ ᱛᱟᱦᱮᱱ ᱛᱟᱢᱟ᱾ ᱚᱱᱟᱛᱮ ᱤᱧ ᱫᱚ ᱱᱚᱰᱮᱧ ᱞᱟᱹᱞᱟᱹᱭ ᱠᱟᱱᱟ, ᱟᱯᱮ ᱫᱤᱥᱚᱢ ᱦᱚᱲ ᱥᱟᱛᱮ ᱜᱮ ᱟᱸᱡᱚᱢ ᱛᱟᱵᱚᱱ ᱯᱮ᱾ ᱦᱮᱸ, ᱥᱟᱹᱨᱤ ᱫᱷᱚᱨᱚᱢ ᱜᱮ ᱟᱵᱚᱣᱟᱜ ᱫᱷᱚᱨᱚᱢ ᱫᱚ ᱠᱟᱱᱟ᱾ ᱠᱟᱨᱚᱱ ᱫᱷᱚᱨᱚᱢ ᱵᱮᱜᱚᱨ ᱢᱟᱹᱱᱢᱤᱭᱟᱜ ᱚᱥᱛᱤᱛᱛᱚ ᱵᱟᱝ ᱛᱟᱦᱮᱱᱟ᱾ ᱟᱫᱚ ᱚᱱᱟ ᱥᱟᱹᱨᱤ ᱫᱷᱚᱨᱚᱢ ᱨᱮᱱᱟᱜ ᱞᱟᱹᱲᱦᱟᱹᱭ ᱨᱮ ᱛᱮᱦᱮᱧ ᱫᱚ ᱵᱚᱱ ᱦᱮᱡ ᱟᱠᱟᱱᱟ᱾ ᱟᱵᱚᱣᱟᱜ ᱥᱟᱹᱨᱤ ᱫᱷᱚᱨᱚᱢ ᱫᱚ ᱟᱹᱰᱤ ᱞᱟᱦᱟ ᱨᱮᱜᱮ ᱵᱷᱟᱨᱚᱛ ᱥᱚᱨᱠᱟᱨᱮ ᱵᱟᱛᱟᱣ ᱟᱠᱟᱫ ᱛᱟᱵᱚᱱᱟ᱾ ᱪᱮᱫ ᱞᱮᱠᱟᱛᱮ? ᱥᱯᱮᱥᱟᱞ ᱢᱮᱨᱮᱡᱽ ᱮᱠᱴ 1954 ᱞᱮᱠᱟᱛᱮ᱾ ᱚᱸᱰᱮ ᱢᱤᱫ ᱪᱷᱚᱴ 2002 ᱥᱟᱞ ᱨᱮᱱᱟᱜ 30 ᱚᱠᱴᱳᱵᱚᱨ ᱵᱷᱟᱨᱚᱛ ᱥᱚᱨᱠᱟᱨᱟᱜ ᱢᱤᱱᱤᱥᱴᱨᱤ ᱚᱯᱷ ᱦᱳᱢ ᱮᱯᱷᱮᱭᱟᱨᱥ ᱠᱷᱚᱱ ᱪᱤᱴᱷᱤ ᱠᱚ ᱠᱳᱞ ᱠᱮᱫᱟ Office of the Director of Census Operation, West Bengal, Bankura ᱨᱤᱱᱤᱡ ᱰᱤᱮᱢ ᱠᱚ ᱚᱞ ᱠᱟᱣᱫᱮᱭᱟ᱾ ᱪᱮᱫ ᱠᱚ ᱚᱞ ᱠᱟᱣᱫᱮᱭᱟ? To the District Magistrate and Principal Census Officer, Post Bankura, District Bankura. Subject, study of lesser known religion of India. ᱚᱸᱰᱮ ᱪᱮᱫ ᱞᱟᱹᱭ ᱠᱟᱫᱟ? Sir, it has been decided by the Office of the Registrar General of India, New Delhi, to undertake the study on lesser known religion of India. During the inter-census period, in this regard, study on Sari Dharam has been selected. As per 1991 census, 1,63,070 were returned who profess the Sari Dharam in Bankura district. They are mainly inhabited in the rural areas of Raipur PS, Sarenga PS, Khatra PS, Chhatna PS and Taldangra PS in Bankura district. I am enclosing herewith a guideline for tentative coverage. ᱩᱱᱤ ᱞᱟᱹᱞᱟᱹᱭ ᱠᱟᱱᱟᱭ ᱡᱮ 1991 ᱥᱟᱞ ᱨᱮᱱᱟᱜ ᱢᱟᱹᱱᱢᱤ ᱞᱮᱠᱷᱟ ᱨᱮ ᱢᱟᱛᱨᱚ ᱢᱚᱬᱮ ᱜᱚᱴᱟᱝ ᱛᱷᱟᱱᱟ ᱨᱮ ᱵᱟᱸᱠᱩᱲᱟ ᱨᱮ ᱧᱮᱞ ᱮᱱᱟ 1,63,070 ᱡᱚᱱ ᱟᱠᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱚ ᱚᱞ ᱟᱠᱟᱫᱟ᱾ ᱟᱨ ᱵᱟᱸᱠᱩᱲᱟ ᱨᱮᱢᱟ 22ᱴᱤ ᱛᱷᱟᱱᱟ ᱠᱟᱱᱟ, ᱛᱟᱦᱚᱞᱮ ᱛᱤᱱᱟᱹᱜ ᱦᱚᱲ ᱠᱚ ᱦᱩᱭ ᱫᱟᱲᱮᱭᱟᱜᱼᱟ? ᱛᱟᱦᱚᱞᱮ ᱦᱳᱞ ᱳᱭᱮᱥᱴ ᱵᱮᱝᱜᱚᱞ ᱨᱮᱢᱟ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱱᱚᱛᱮ ᱵᱤᱨᱵᱷᱩᱢ, ᱦᱟᱱᱛᱮ ᱫᱤᱱᱟᱡᱽᱯᱩᱨ, ᱛᱟᱦᱚᱞᱮ ᱴᱳᱴᱟᱞ ᱡᱟᱦᱟᱸ ᱠᱚ ᱛᱷᱟᱱᱟ ᱠᱚᱨᱮ ᱥᱟᱱᱛᱟᱲ ᱢᱮᱱᱟᱜ ᱠᱚᱣᱟ, ᱛᱟ ᱛᱤᱱᱟᱹᱜ ᱠᱚ ᱦᱩᱭ ᱫᱟᱲᱮᱭᱟᱜᱼᱟ? ᱚᱱᱟ ᱞᱟᱹᱜᱤᱫ ᱜᱮ ᱜᱚᱵᱮᱥᱚᱱᱟ ᱠᱚ ᱢᱮᱱᱟᱜ ᱠᱚ ᱛᱟᱦᱮᱸᱫ, ᱢᱮᱱᱠᱷᱟᱱ ᱫᱤᱠᱩ ᱦᱚᱯᱚᱱ ᱚᱱᱟ ᱠᱚ ᱪᱷᱟᱹᱯᱤ ᱫᱚᱦᱚ ᱠᱮᱫ ᱛᱮ ᱟᱵᱚᱣᱟᱜ ᱫᱷᱚᱨᱚᱢ ᱨᱮᱱᱟᱜ ᱠᱳᱰ ᱧᱟᱢ ᱨᱮᱱᱟᱜ ᱚᱫᱷᱤᱠᱟᱨ ᱠᱚ ᱱᱚᱥᱴᱚ ᱠᱮᱫ ᱛᱟᱵᱚᱱᱟ᱾ ᱟᱫᱚ ᱚᱱᱟ ᱦᱚᱛᱮᱡ ᱛᱮ ᱱᱚᱣᱟ ᱵᱷᱟᱨᱚᱛ ᱥᱚᱨᱠᱟᱨ ᱴᱷᱮᱱ ᱦᱚᱸ ᱱᱚᱣᱟ ᱫᱚ ᱟᱵᱚ ᱵᱚᱱ ᱠᱳᱞ ᱟᱠᱟᱫᱟ᱾ ᱛᱮᱦᱮᱧ ᱥᱟᱹᱨᱤ ᱫᱷᱚᱨᱚᱢ ᱨᱮᱱᱟᱜ ᱱᱚᱣᱟ ᱦᱮᱞᱢᱮᱞ ᱨᱮ ᱚᱱᱟᱛᱮ ᱱᱚᱣᱟ ᱠᱟᱛᱷᱟ ᱞᱟᱹᱭ ᱦᱩᱭᱩᱜ ᱠᱟᱱᱟ, ᱡᱚᱠᱷᱚᱱ ᱢᱟᱹᱱᱢᱤ ᱞᱮᱠᱷᱟ ᱮᱦᱚᱵᱚᱜᱼᱟ, ᱟᱯᱮ ᱫᱚ ᱥᱟᱹᱨᱤ ᱫᱷᱚᱨᱚᱢ ᱯᱮ ᱞᱟᱹᱭ ᱛᱟᱵᱚᱱᱟ᱾ ᱟᱨᱦᱚᱸ ᱱᱚᱜᱼᱚ ᱱᱚᱝᱠᱟ ᱟᱵᱚ ᱥᱮᱢᱤᱱᱟᱨ ᱵᱚᱱ ᱠᱚᱨᱟᱣᱟ, ᱚᱲᱟᱜ ᱵᱷᱤᱛᱨᱤ ᱨᱮᱦᱚᱸ ᱵᱚᱱ ᱜᱟᱞᱢᱟᱨᱟᱜᱼᱟ᱾ ᱟᱵᱚ ᱱᱚᱣᱟ ᱠᱟᱛᱷᱟ ᱜᱮᱵᱚᱱ ᱞᱟᱹᱭᱟ, ᱟᱵᱚ ᱫᱚ ᱛᱤᱱᱟᱹᱜ ᱫᱷᱚᱨᱚᱢ ᱨᱮᱱᱟᱜ ᱚᱲᱮ ᱚᱲᱯᱟᱛ ᱠᱟᱛᱷᱟ ᱛᱤᱱᱟᱹᱜ ᱵᱚᱱ ᱟᱞᱳᱪᱚᱱᱟᱭᱟ, ᱚᱱᱟ ᱠᱷᱚᱱ ᱵᱮᱥᱤ ᱵᱚᱱ ᱟᱞᱳᱪᱚᱱᱟᱭᱟ ᱡᱮ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱫᱷᱚᱨᱚᱢ ᱯᱩᱛᱷᱤ ᱫᱚ ᱡᱚᱢᱥᱤᱢ ᱵᱤᱱᱛᱤ ᱠᱟᱱ ᱛᱟᱵᱚᱱᱟ᱾ ᱟᱵᱚ ᱫᱚ ᱱᱟᱭᱠᱮ, ᱜᱚᱰᱮᱛ, ᱢᱟᱹᱡᱷᱤ, ᱡᱚᱜᱽ ᱢᱟᱹᱡᱷᱤ, ᱱᱩᱠᱩ ᱠᱚ ᱟᱛᱳ ᱪᱟᱪᱞᱟᱣ ᱠᱚ ᱟᱵᱚᱨᱮᱱ ᱫᱚ ᱢᱮᱱᱟᱜ ᱠᱚ ᱛᱟᱵᱚᱱᱟ᱾ ᱯᱨᱤᱛᱷᱤᱵᱤ ᱨᱮᱱᱟᱜ ᱮᱴᱟᱜ ᱚᱠᱟ ᱥᱚᱢᱟᱡᱽ ᱨᱮᱦᱚᱸ ᱚᱱᱟ ᱫᱚ ᱵᱟᱹᱱᱩᱜᱼᱟ᱾ ᱟᱵᱚᱣᱟᱜ ᱫᱷᱚᱨᱚᱢ ᱨᱮᱫᱚ ᱟᱵᱚ ᱵᱟᱦᱟᱜ ᱟᱵᱚᱱ, ᱢᱟᱜ ᱢᱚᱬᱮ ᱟᱵᱚᱱ, ᱦᱚᱸᱜᱼᱚ ᱱᱚᱣᱟ ᱥᱤᱥᱴᱮᱢ ᱡᱟᱦᱟᱸ ᱠᱚ ᱢᱮᱱᱟᱜ ᱛᱟᱵᱚᱱᱟ, ᱚᱱᱟ ᱠᱚ ᱜᱮ ᱟᱵᱚᱣᱟᱜ ᱫᱟᱲᱮ ᱫᱚ ᱠᱟᱱᱟ᱾ ᱟᱵᱚ ᱱᱚᱜᱼᱚ ᱱᱚᱣᱟ ᱠᱚᱵᱚᱱ ᱢᱟᱱᱟᱣᱮᱫ ᱛᱮ ᱦᱚᱛᱮᱡ ᱛᱮ ᱟᱵᱚ ᱫᱚ ᱥᱟᱹᱨᱤ ᱫᱷᱚᱨᱚᱢ ᱨᱮᱱ ᱦᱚᱲ᱾ ᱟᱵᱚ ᱫᱚ ᱜᱚᱲᱚᱢ ᱦᱟᱲᱟᱢᱟᱜ ᱧᱩᱛᱩᱢ ᱜᱤᱫᱽᱨᱟᱹ ᱠᱚ ᱧᱟᱢᱟ, ᱜᱚᱲᱚᱢ ᱦᱟᱲᱟᱢ ᱜᱚᱲᱚᱢ ᱵᱩᱰᱷᱤ᱾ ᱡᱩᱫᱤ ᱡᱟᱦᱟᱸᱭ ᱱᱤᱛᱚᱜ ᱠᱷᱨᱤᱥᱴᱟᱱ ᱫᱷᱚᱨᱢᱮ ᱦᱟᱛᱟᱣᱟ, ᱩᱱᱤ ᱨᱮᱱ ᱜᱤᱫᱽᱨᱟᱹ ᱫᱚ ᱮᱸᱜᱟᱛ ᱟᱯᱟᱛᱟᱜ ᱧᱩᱛᱩᱢ ᱫᱚ ᱵᱟᱠᱚ ᱮᱢᱟᱭᱟ, ᱩᱱᱠᱩ ᱫᱚ ᱠᱳᱱᱳ ᱠᱷᱨᱤᱥᱴᱟᱱ ᱥᱟᱫᱷᱩ ᱥᱟᱫᱷᱤᱭᱟᱜ ᱧᱩᱛᱩᱢ ᱠᱚ ᱮᱢᱟ ᱠᱚᱣᱟ, ᱡᱟᱦᱟᱸ ᱫᱚ ᱟᱵᱚᱣᱟᱜ ᱟᱹᱨᱤᱪᱟᱹᱞᱤ ᱥᱮ ᱞᱟᱠᱪᱟᱨ ᱜᱮ ᱫᱷᱚᱝᱥᱚᱭᱮᱫᱟᱭ᱾ ᱚᱱᱟ ᱠᱟᱨᱚᱱ ᱛᱮ ᱤᱧ ᱫᱚ ᱱᱚᱰᱮᱧ ᱱᱮᱦᱚᱨᱮᱫ ᱛᱟᱵᱚᱱᱟ, ᱟᱨᱦᱚᱸ ᱱᱚᱝᱠᱟ ᱜᱮ ᱦᱤᱡᱩᱜ ᱟᱞᱮ, ᱜᱚᱴᱟ ᱱᱚᱝᱠᱟ ᱫᱤᱥᱚᱢ ᱥᱟᱸᱜᱷᱟᱨ ᱞᱮ ᱩᱰᱩᱠ ᱠᱟᱱ ᱛᱟᱵᱚᱱᱟ ᱡᱮ ᱟᱵᱚᱣᱟᱜ ᱥᱟᱹᱨᱤ ᱫᱷᱚᱨᱚᱢ ᱜᱮ ᱥᱟᱱᱛᱟᱲᱟᱜ ᱫᱷᱚᱨᱚᱢ ᱠᱟᱱᱟ, ᱮᱴᱟᱜ ᱫᱷᱚᱨᱚᱢ ᱫᱚ ᱡᱷᱚᱛᱚ ᱢᱤᱪᱷᱟᱹ ᱜᱮᱭᱟ᱾ ᱥᱟᱹᱨᱤ ᱫᱷᱚᱨᱚᱢ ᱜᱮ ᱥᱟᱱᱛᱟᱲ ᱫᱚᱭ ᱵᱟᱧᱪᱟᱣ ᱫᱚᱦᱚ ᱟᱠᱟᱫ ᱠᱚᱣᱟ᱾ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱱᱩᱠᱩ ᱟᱵᱚ ᱥᱟᱶᱛᱟ ᱨᱮ ᱡᱟᱦᱟᱸ ᱢᱟᱹᱱ ᱮ ᱮᱢ ᱟᱠᱟᱫ ᱵᱚᱱᱟ, ᱱᱚᱜᱼᱚ ᱱᱚᱣᱟ ᱩᱭᱦᱟᱹᱨ ᱠᱟᱛᱮ ᱜᱮ ᱟᱵᱚᱨᱮᱱ ᱢᱟᱹᱡᱷᱤ, ᱱᱟᱭᱠᱮ, ᱜᱚᱰᱮᱛ, ᱡᱚᱜᱽ ᱢᱟᱹᱡᱷᱤ ᱟᱛᱳ ᱫᱤᱥᱚᱢ ᱠᱚ ᱪᱟᱞᱟᱣᱮᱫ ᱛᱟᱵᱚᱱᱟ᱾ ᱱᱚᱜᱼᱚ ᱱᱚᱣᱟ ᱥᱤᱥᱴᱮᱢ ᱨᱟᱹᱯᱩᱫ ᱞᱮᱠᱟᱱ ᱠᱳᱱᱳ ᱨᱚᱠᱚᱢ ᱪᱚᱠᱨᱟᱱᱛᱚ ᱜᱮ ᱟᱵᱚ ᱫᱚ ᱵᱟᱵᱚᱱ ᱵᱟᱛᱟᱣᱟ᱾ ᱡᱟᱦᱟᱸᱭ ᱛᱮᱦᱮᱧ ᱠᱚ ᱞᱟᱹᱞᱟᱹᱭ ᱠᱟᱱᱟ ᱥᱟᱨᱱᱟ, ᱩᱱᱠᱩ ᱫᱚ ᱱᱚᱣᱟ ᱯᱚᱪᱷᱤᱢ ᱵᱟᱝᱞᱟ ᱨᱮ ᱴᱷᱟᱶ ᱟᱞᱚᱯᱮ ᱮᱢᱟ ᱠᱚ ᱛᱟᱵᱚᱱᱟ᱾ West Bengal is a land of ᱥᱟᱹᱨᱤ ᱫᱷᱚᱨᱚᱢ᱾ ᱱᱚᱰᱮ ᱫᱚ ᱮᱴᱟᱜ ᱠᱳᱱᱳ ᱫᱷᱚᱨᱚᱢ ᱨᱮᱱ ᱦᱚᱲᱟᱜ ᱴᱷᱟᱶ ᱜᱮ ᱵᱟᱹᱱᱩᱜᱼᱟ᱾ ᱡᱟᱦᱟᱸᱭ ᱥᱟᱹᱨᱤ ᱫᱷᱚᱨᱚᱢ ᱵᱟᱭ ᱵᱟᱛᱟᱣᱟ, ᱩᱱᱤ ᱫᱚ ᱱᱤᱠᱟᱹᱞᱚᱜ ᱢᱟᱭ᱾ ᱠᱟᱨᱚᱱ ᱯᱚᱪᱷᱤᱢ ᱵᱟᱝᱞᱟ ᱨᱮᱱ ᱦᱚᱲ ᱫᱚ ᱥᱟᱨᱱᱟ ᱫᱷᱚᱨᱚᱢ ᱵᱟᱠᱚ ᱵᱟᱛᱟᱣᱟ, ᱩᱱᱠᱩ ᱫᱚ ᱥᱟᱹᱨᱤ ᱫᱷᱚᱨᱚᱢ ᱨᱮᱱ ᱦᱚᱲ᱾ ᱥᱟᱨᱡᱚᱢ ᱫᱟᱨᱮ ᱛᱤᱥ ᱦᱚᱸ ᱦᱚᱭᱛᱮ ᱵᱟᱝ ᱩᱞᱴᱟᱹᱜᱼᱟ, ᱠᱟᱨᱚᱱ ᱥᱟᱨᱡᱚᱢ ᱫᱟᱨᱮ ᱪᱮᱛᱟᱱ ᱥᱮᱫ ᱛᱤᱱᱟᱹᱜ ᱩᱥᱩᱞᱟ, ᱞᱟᱛᱟᱨ ᱥᱮᱫ ᱩᱱᱟᱹᱜ ᱨᱮᱦᱮᱫ ᱮ ᱫᱟᱹᱲ ᱠᱟᱫᱟ᱾ ᱚᱱᱟᱛᱮ ᱟᱵᱚᱣᱟᱜ ᱫᱟᱨᱮ, ᱫᱷᱚᱨᱚᱢ ᱫᱟᱨᱮ ᱥᱟᱨᱡᱚᱢ ᱛᱤᱥ ᱦᱚᱸ ᱦᱚᱭ ᱵᱟᱝ ᱩᱞᱴᱟᱹ ᱵᱟᱝ ᱩᱞᱴᱟᱹᱜᱼᱟ᱾ ᱚᱱᱠᱟᱜᱮ ᱟᱵᱚᱣᱟᱜ ᱥᱟᱹᱨᱤ ᱫᱷᱚᱨᱚᱢ ᱛᱤᱥ ᱦᱚᱸ ᱚᱠᱚᱭ ᱦᱚᱸ ᱵᱟᱠᱚ ᱫᱷᱚᱝᱥᱚ ᱠᱮᱭᱟ, ᱚᱱᱟ ᱡᱟᱭᱡᱩᱜᱽ ᱛᱟᱦᱮᱱ ᱜᱮ ᱛᱟᱵᱚᱱᱟ᱾ ᱮᱵᱚᱝ ᱱᱚᱰᱮ ᱟᱞᱮ ᱠᱟᱛᱷᱟ ᱞᱮ ᱮᱢ ᱮᱫᱟ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ, ᱡᱮ ᱫᱚᱨᱠᱟᱨ ᱞᱮᱠᱷᱟᱱ ᱠᱳᱞᱠᱟᱛᱟ ᱫᱷᱟᱹᱨᱤᱡ ᱵᱚᱱ ᱪᱟᱞᱟᱜᱼᱟ, ᱫᱚᱨᱠᱟᱨ ᱞᱮᱠᱷᱟᱱ ᱫᱤᱞᱞᱤ ᱫᱷᱟᱹᱨᱤᱡ ᱵᱚᱱ ᱪᱟᱞᱟᱜᱼᱟ, ᱮᱱᱦᱚᱸ ᱥᱟᱹᱨᱤ ᱫᱷᱚᱨᱚᱢ ᱨᱮᱱᱟᱜ ᱠᱳᱰ ᱫᱚᱵᱚᱱ ᱟᱹᱫᱟᱹᱭ ᱜᱮᱭᱟ᱾ ᱱᱚᱣᱟ ᱫᱚ ᱟᱵᱚᱣᱟᱜ ᱡᱤᱣᱤ ᱠᱟᱱᱟ, ᱥᱟᱹᱨᱤ ᱫᱷᱚᱨᱚᱢ ᱫᱚ ᱟᱵᱚᱣᱟᱜ ᱡᱤᱣᱤ ᱠᱟᱱᱟ᱾ ᱥᱟᱱᱟᱢ ᱠᱚᱜᱮ ᱡᱚᱦᱟᱨ᱾